ᱡᱚᱦᱟᱨ ᱜᱮ ᱤᱧ ᱨᱮᱱ ᱫᱩᱞᱟᱹᱲᱤᱭᱟᱹ ᱥᱟᱱᱟᱢ ᱧᱮᱧᱮᱞᱤᱭᱟᱹ, ᱜᱚᱜᱚ ᱵᱟᱵᱟ, ᱵᱚᱭᱦᱟ ᱢᱤᱥᱨᱟ ᱟᱨ ᱜᱟᱛᱮ ᱯᱮᱲᱟ ᱠᱚᱛᱤᱧ᱾ ᱛᱚ ᱱᱩᱭ ᱚᱠᱟ ᱵᱷᱤᱰᱤᱭᱳ ᱨᱮᱵᱚᱱ ᱧᱮᱞᱮ ᱠᱟᱱ, ᱱᱩᱭᱟᱜ ᱧᱩᱛᱩᱢ ᱫᱚ ᱢᱟᱨᱟᱝ ᱢᱩᱨᱢᱩ ᱠᱟᱱᱟ᱾ ᱱᱩᱭ ᱫᱚ ᱯᱟᱹᱨᱣᱟᱹ ᱟᱹᱰᱤ ᱟᱸᱴᱮ ᱧᱩᱭᱮᱫ ᱛᱟᱦᱮᱱᱟ ᱟᱨ ᱯᱟᱹᱨᱣᱟᱹ ᱧᱩ ᱵᱟᱭ ᱵᱟᱹᱜᱤ ᱫᱟᱲᱮᱭᱟᱜ ᱠᱟᱱ ᱛᱟᱦᱮᱱᱟ᱾ ᱟᱜᱟᱨ ᱱᱩᱭᱟᱜ ᱯᱟᱹᱨᱣᱟᱹ ᱧᱩ ᱵᱚᱱ ᱦᱤᱥᱟᱹᱵ ᱞᱮᱠᱷᱟᱱ, ᱞᱟᱜᱽᱵᱷᱟᱜᱽ ᱢᱤᱫ ᱠᱩᱧ ᱯᱟᱹᱨᱣᱟᱹᱭ ᱧᱩ ᱡᱟᱨᱣᱟ ᱟᱠᱟᱫᱟ᱾ ᱟᱫᱚ ᱚᱱᱟ ᱤᱭᱟᱹᱛᱮ ᱱᱩᱭ ᱫᱚᱭ ᱢᱮᱱ ᱠᱮᱫᱟ, "ᱛᱮᱦᱮᱧ ᱠᱷᱚᱱ ᱯᱟᱹᱨᱣᱟᱹ ᱵᱟᱹᱧ ᱧᱩᱭᱟ᱾" ᱟᱨ ᱟᱛᱳ ᱨᱮᱱ ᱦᱚᱲ ᱦᱚᱦᱚ ᱡᱟᱨᱣᱟ ᱠᱟᱛᱮ, ᱢᱟᱹᱡᱷᱤ ᱜᱚᱰᱮᱛ ᱦᱚᱦᱚ ᱡᱟᱨᱣᱟ ᱠᱟᱛᱮ ᱮ ᱢᱮᱱ ᱠᱮᱫᱟ, "ᱛᱮᱦᱮᱧ ᱫᱚ ᱯᱟᱹᱨᱣᱟᱹᱧ ᱵᱷᱟᱸᱰᱟᱱ ᱮᱫᱟ ᱟᱨ ᱛᱮᱦᱮᱧ ᱠᱷᱚᱱ ᱫᱚ ᱯᱟᱹᱨᱣᱟᱹ ᱵᱟᱹᱧ ᱧᱩ ᱵᱟᱲᱟᱭᱟ᱾" ᱟᱫᱚ ᱚᱱᱟ ᱤᱭᱟᱹᱛᱮ ᱱᱩᱭ ᱠᱚ ᱦᱚᱭᱚ ᱥᱟᱯᱷᱟ ᱠᱟᱭ ᱠᱟᱱᱟ ᱟᱨ ᱦᱚᱭᱚ ᱠᱟᱛᱮ ᱠᱚ ᱰᱟᱹᱵᱽᱨᱟᱹ ᱥᱟᱯᱷᱟ ᱠᱟᱭᱟ᱾ ᱠᱚᱲᱟ ᱦᱚᱲᱟᱜ ᱰᱷᱟᱹᱨᱣᱟᱹ ᱮᱠᱟᱞ ᱛᱟᱹᱯᱤᱥ ᱯᱟᱹᱨᱣᱟᱹ, ᱧᱩ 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 ᱛᱮᱜᱤᱧ ᱵᱩᱞ ᱮᱱᱟ, ᱧᱩ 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 ᱛᱮᱜᱤᱧ ᱵᱩᱞ ᱮᱱᱟ᱾ ᱵᱟᱝ ᱤᱧ ᱧᱩᱭ ᱡᱩᱨᱤ ᱛᱤᱦᱤᱧ ᱠᱷᱚᱱ, ᱛᱟᱦᱮᱱᱟᱹᱧ ᱞᱮᱠᱟ ᱨᱟᱢᱮ ᱞᱚᱠᱷᱚᱱ, ᱛᱟᱦᱮᱱᱟᱹᱧ ᱞᱮᱠᱟ ᱨᱟᱢᱮ ᱞᱚᱠᱷᱚᱱ᱾ ᱫᱩᱞᱟᱹᱲᱤᱭᱟᱹ ᱠᱚ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱯᱮ ᱱᱟᱣᱟ ᱠᱷᱟᱡ ᱫᱚ ᱥᱟᱵᱥᱠᱨᱟᱭᱤᱵ ᱛᱟᱵᱚᱱ ᱯᱮ᱾ ᱢᱟ ᱢᱩᱪᱟᱹᱫ ᱡᱚᱦᱟᱨ᱾